ᱟᱵᱚᱨᱮᱱ ᱢᱟᱨᱟᱝ ᱜᱚᱢᱠᱮ, ᱟᱵᱚ ᱠᱚᱱᱥᱴᱤᱪᱩᱭᱮᱱᱥᱤ ᱨᱮ ᱮᱢᱮᱞᱮ ᱜᱚᱢᱠᱮ, ᱥᱟᱶᱛᱮ ᱵᱟᱝᱠᱤᱯᱤᱲ ᱴᱚᱴᱷᱟ ᱨᱤᱱ ᱥᱟᱱᱟᱢ ᱢᱟᱹᱡᱷᱤ ᱵᱟᱵᱟ, ᱯᱟᱨᱜᱟᱱᱟ ᱵᱟᱵᱟ, ᱜᱟᱹᱠᱷᱩᱲᱤᱭᱟᱹ, ᱚᱞᱪᱤᱠᱤ ᱫᱚᱨᱚᱫᱤᱭᱟᱹ, ᱟᱹᱛᱩ ᱦᱚᱲ ᱠᱚ, ᱟᱭᱳ ᱠᱚ, ᱵᱟᱵᱟ ᱠᱚ, ᱛᱮᱦᱮᱧ ᱟᱯᱮ ᱠᱚ ᱥᱟᱢᱟᱝ ᱨᱮ ᱤᱧ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱛᱮᱦᱮᱧ ᱟᱵᱚ ᱱᱚᱣᱟ ᱡᱟᱦᱟᱸ ᱡᱟᱭᱜᱟ ᱨᱮᱵᱚ ᱛᱤᱸᱜᱩ ᱟᱠᱟᱱᱟ, ᱱᱚᱣᱟ ᱫᱚ ᱟᱵᱚ ᱟᱹᱫᱤᱵᱟᱹᱥᱤ ᱠᱚᱣᱟᱜ ᱢᱤᱫᱴᱤᱡ ᱟᱹᱰᱤ ᱢᱟᱨᱟᱝ ᱩᱯᱨᱩᱢ ᱡᱟᱭᱜᱟ ᱠᱟᱱᱟ ᱛᱮᱦᱮᱧᱟᱜ ᱫᱤᱱ ᱫᱚ᱾ ᱪᱟᱞᱟᱣᱮᱱ 2003 ᱥᱟᱞᱮ ᱨᱮ ᱟᱵᱚ ᱵᱷᱟᱨᱚᱛ ᱥᱚᱝᱵᱤᱫᱷᱟᱱ ᱨᱮ ᱟᱵᱚᱱᱟᱜ ᱚᱞ ᱪᱤᱠᱤ ᱯᱟᱹᱨᱥᱤ ᱥᱮᱞᱮᱫ ᱮᱱᱟ᱾ ᱚᱱᱟ ᱨᱮᱱᱟᱝ ᱩᱱᱩᱭᱦᱟᱹᱨ ᱞᱮᱠᱟ ᱛᱮᱜᱮ ᱛᱮᱦᱮᱧ ᱟᱵᱚ ᱥᱟᱱᱛᱟᱲ ᱵᱤᱨᱟᱹᱫ ᱨᱤᱱ ᱥᱟᱱᱟᱢ ᱫᱤᱥᱚᱢ ᱨᱮ ᱢᱮᱱᱟᱜ ᱟᱠᱟᱫ ᱠᱚ ᱟᱵᱚᱨᱤᱱ ᱵᱤᱨᱟᱹᱫ ᱦᱚᱲ ᱠᱚ ᱛᱮᱦᱮᱧᱟᱜ ᱯᱟᱹᱨᱥᱤ ᱢᱟᱦᱟ ᱠᱚ ᱢᱟᱱᱟᱣᱮᱫᱼᱟ᱾ ᱛᱚᱵᱮ ᱥᱚᱨᱠᱟᱨ ᱦᱚᱸ ᱛᱮᱦᱮᱧ ᱟᱵᱚ ᱛᱚ ᱱᱤᱛᱚᱜ ᱱᱚᱣᱟ ᱛᱟᱭᱚᱢ ᱨᱮ ᱱᱮᱦᱚᱨ ᱠᱤᱱᱟ ᱱᱚᱣᱟ ᱵᱟᱝᱠᱤᱯᱤᱲ ᱚᱞ ᱤᱛᱩᱱ ᱟᱥᱲᱟ ᱨᱤᱱ ᱢᱟᱨᱟᱝ ᱢᱟᱪᱮᱛ ᱫᱩᱨᱜᱟᱪᱚᱨᱚᱱ ᱠᱤᱥᱠᱩ ᱱᱚᱣᱟ ᱯᱟᱹᱨᱥᱤ ᱢᱟᱦᱟ ᱤᱫᱤ ᱠᱟᱛᱮ ᱠᱷᱟᱴᱚ ᱢᱟᱪᱷᱟ ᱠᱤᱱ ᱞᱟᱹᱭ ᱥᱚᱫᱚᱨ ᱟᱵᱚᱱᱟ᱾ ᱥᱟᱱᱟᱢ ᱠᱚ ᱱᱮᱦᱚᱨ ᱵᱚᱱ ᱛᱟᱵᱚᱱ ᱜᱮᱭᱟ, ᱟᱵᱚᱱᱟᱜ ᱵᱟᱝᱠᱤᱯᱤᱲ ᱨᱮ ᱡᱟᱦᱟᱸ ᱚᱞ ᱤᱛᱩᱱ ᱟᱥᱲᱟ ᱠᱷᱩᱞᱟᱹᱣ ᱟᱠᱟᱱᱟ, ᱚᱱᱟ ᱴᱷᱟᱶ, ᱚᱱᱟ ᱡᱟᱭᱜᱟ ᱱᱤᱛ ᱫᱚ ᱫᱩᱨᱜᱟᱪᱚᱨᱚᱱ ᱠᱤᱥᱠᱩ ᱛᱤᱠᱤᱱ ᱢᱟᱨᱟᱝ ᱢᱟᱪᱮᱛ ᱞᱮᱠᱟ ᱛᱮᱠᱤᱱ ᱵᱟᱦᱮᱞ ᱟᱠᱟᱱᱟ᱾ ᱦᱮᱞᱳ, ᱦᱮᱞᱳ᱾ ᱢᱟᱲᱟᱝ ᱛᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱯᱟᱸᱡᱟ ᱯᱚᱨᱟᱭᱱᱤ ᱨᱮ ᱞᱟᱥᱟᱬᱦᱮᱫ ᱜᱚᱰ ᱡᱚᱦᱟᱨ᱾ ᱟᱨ ᱦᱮᱡ ᱟᱠᱟᱱ ᱢᱟᱨᱟᱝ ᱯᱩᱨᱩᱫᱷᱩᱞ ᱜᱚᱢᱠᱮ, ᱜᱚᱢᱠᱮ ᱮᱨᱟ ᱠᱚᱴᱷᱮᱱ ᱫᱚ ᱤᱧᱟᱹᱜ ᱦᱚᱴᱚᱜ ᱰᱚᱵᱚᱜ ᱜᱚᱰ ᱡᱚᱦᱟᱨ᱾ ᱟᱨ ᱤᱧ ᱠᱷᱚᱱ ᱢᱟᱨᱟᱝ ᱫᱟᱫᱟ ᱟᱨ ᱫᱟᱹᱭ ᱛᱮᱠᱚ ᱴᱷᱮᱱ ᱫᱚ ᱤᱧᱟᱹᱜ ᱡᱚᱦᱟᱨ, ᱟᱨ ᱤᱧ ᱠᱷᱚᱱ ᱦᱩᱰᱤᱧ ᱠᱚ ᱦᱮᱡ ᱟᱠᱟᱱ, ᱥᱮᱴᱮᱨ ᱟᱠᱟᱱ ᱩᱱᱠᱩ ᱴᱷᱮᱱ ᱫᱚ ᱤᱧᱟᱹᱜ ᱫᱩᱞᱟᱹᱲ ᱪᱚᱜ ᱤᱧ ᱪᱟᱞ ᱠᱮᱜᱼᱟ᱾ ᱤᱧ ᱫᱚ ᱵᱟᱝᱠᱤᱯᱤᱞ ᱚᱞ ᱤᱛᱩᱱ ᱟᱥᱲᱟ ᱨᱤᱱᱤᱡ ᱢᱤᱫᱴᱤᱡ ᱢᱟᱨᱟᱝ ᱢᱟᱪᱮᱫ ᱞᱮᱠᱟᱛᱮ ᱵᱟᱦᱟᱞ ᱟᱠᱟᱱᱟ᱾ ᱤᱧᱟᱹᱜ ᱧᱩᱛᱩᱢ ᱫᱚ ᱫᱩᱨᱜᱟᱪᱚᱨᱚᱱ ᱠᱤᱥᱠᱩ ᱟᱨ ᱟᱹᱛᱩ ᱫᱚ ᱡᱟᱢᱵᱚᱱᱤ, ᱯᱳᱥᱴ ᱢᱚᱲᱫᱟ, ᱵᱷᱟᱭᱟ ᱵᱤᱥᱚᱭ, ᱡᱤᱞᱟ ᱢᱚᱭᱩᱨᱵᱷᱚᱸᱡᱽ᱾ ᱟᱨ ᱤᱧ ᱫᱚ ᱥᱟᱱᱛᱟᱲ ᱛᱮ ᱱᱟᱜ PG, MPC Autonomous College, PG pass out 2021᱾ ᱛᱚᱵᱮ ᱛᱮᱦᱮᱧᱟᱜ ᱤᱫᱤ ᱠᱟᱛᱮᱧ ᱞᱟᱹᱭᱟ, ᱯᱟᱹᱨᱥᱤ ᱢᱟᱦᱟ᱾ ᱯᱟᱹᱨᱥᱤ ᱢᱟᱦᱟ ᱫᱚ ᱪᱮᱫ ᱠᱟᱱᱟ? ᱯᱟᱞᱮᱱ ᱡᱚᱛᱚ ᱦᱚᱲ ᱵᱚ ᱵᱟᱲᱟᱭ ᱟᱠᱟᱫ ᱜᱮᱭᱟ ᱯᱟᱹᱨᱥᱤ ᱢᱟᱦᱟ ᱫᱚ᱾ ᱱᱚᱣᱟ ᱫᱚ ᱛᱮᱦᱮᱧᱟᱜ ᱫᱤᱱ ᱨᱮ ᱟᱵᱚᱣᱟᱜ ᱯᱟᱹᱨᱥᱤ ᱛᱟᱦᱮᱱ ᱡᱤᱛᱠᱟᱹᱨ ᱞᱮᱱᱟ ᱟᱨ ᱵᱚ ᱧᱟᱢ ᱞᱮᱫ ᱛᱟᱦᱮᱱ ᱦᱚᱠ᱾ ᱚᱱᱟ ᱤᱫᱤ ᱠᱟᱛᱮ ᱛᱮᱦᱮᱧ ᱫᱚ ᱯᱟᱹᱨᱥᱤ ᱢᱟᱦᱟ ᱫᱚᱵᱚ ᱢᱟᱱᱟᱣᱮᱫᱼᱟ᱾ ᱟᱨ ᱯᱟᱹᱨᱥᱤ ᱢᱟᱦᱟ ᱤᱫᱤ ᱠᱟᱛᱮ ᱦᱚᱧ ᱢᱮᱱᱟ, ᱛᱚᱵᱮ ᱯᱟᱹᱨᱥᱤ ᱢᱟᱦᱟ ᱫᱚᱵᱚ ᱢᱟᱱᱟᱣᱮᱫᱼᱟ ᱟᱨ ᱯᱟᱹᱨᱥᱤ ᱢᱟᱦᱟ ᱦᱚᱸ ᱵᱟᱵᱚ ᱵᱟᱲᱟᱭ ᱠᱟᱱᱟ᱾ ᱚᱱᱟ ᱤᱫᱤ ᱠᱟᱛᱮ ᱟᱞᱮ ᱞᱮ ᱴᱷᱟᱹᱣᱠᱟᱹ ᱠᱮᱜᱼᱟ, ᱡᱮᱢᱚᱱ ᱡᱚᱛᱚ ᱦᱚᱲ ᱟᱵᱚ ᱱᱚᱣᱟ ᱥᱟᱭ ᱯᱩᱨᱥᱤ ᱵᱟᱝᱠᱤᱯᱤᱲ ᱨᱮᱱ ᱢᱟᱹᱡᱷᱤ ᱵᱟᱵᱟ ᱠᱚᱦᱚᱸ ᱵᱚ ᱵᱟᱲᱟᱭ ᱦᱚᱪᱚ ᱠᱚᱣᱟ ᱯᱟᱹᱨᱥᱤ ᱢᱟᱦᱟ ᱫᱚ ᱪᱮᱫ ᱠᱟᱱᱟ ᱟᱨ ᱚᱠᱚᱭᱟᱜ ᱠᱟᱱᱟ ᱯᱟᱹᱨᱥᱤ ᱢᱟᱦᱟ ᱫᱚ᱾ ᱚᱱᱟ ᱤᱫᱤ ᱠᱟᱛᱮ ᱟᱞᱮ ᱱᱟᱦᱟᱜ ᱱᱚᱣᱟ ᱵᱤᱳ ᱟᱥᱮᱠᱟ ᱨᱮᱱ ᱢᱟᱨᱟᱝ ᱜᱚᱢᱠᱮ ᱠᱚᱠᱚ ᱴᱷᱟᱹᱣᱠᱟᱹ ᱠᱮᱜᱼᱟ ᱟᱨ ᱟᱞᱮ ᱦᱚᱸ ᱥᱟᱶ ᱨᱮ ᱢᱮᱱᱟᱜ ᱟᱠᱟᱫ ᱞᱮᱭᱟ᱾ ᱛᱚᱵᱮ ᱯᱟᱹᱨᱥᱤ ᱢᱟᱦᱟ ᱫᱚ ᱪᱮᱫ ᱠᱟᱱᱟ ᱡᱚᱛᱚ ᱦᱚᱲ ᱵᱚ ᱵᱟᱲᱟᱭᱟ ᱟᱨ ᱵᱚ ᱵᱟᱲᱟᱭ ᱫᱚᱦᱚ ᱠᱟᱜ ᱢᱟ᱾ ᱛᱚᱵᱮ ᱱᱤᱱᱟᱹᱜ ᱫᱩᱠ ᱞᱤᱧ ᱵᱩᱡᱷᱟᱹᱣᱟ, ᱟᱵᱚ ᱥᱟᱱᱛᱟᱲ, ᱥᱟᱱᱛᱟᱲ ᱦᱩᱭ ᱠᱟᱛᱮ ᱟᱵᱚ ᱪᱤᱠᱤ ᱛᱮ ᱵᱟᱝ ᱵᱚ ᱵᱟᱲᱟᱭᱟ᱾ ᱤᱧᱟᱹᱜ ᱠᱟᱛᱷᱟ ᱜᱤᱧ ᱞᱟᱹᱭᱟ, ᱢᱤᱫᱴᱷᱮᱱ ᱞᱮ ᱪᱟᱞᱟᱣ ᱞᱮᱱᱟ ᱟᱞᱮ ᱥᱟᱱᱛᱟᱲ ᱥᱤᱴᱤ ᱱᱟᱜ ᱮᱱᱴᱨᱟᱱᱥ ᱮᱢ᱾ ᱛᱚᱵᱮ ᱚᱸᱰᱮ ᱩᱰᱤᱭᱟᱹ ᱠᱚᱦᱚᱸ ᱠᱚ ᱮᱢ ᱟᱠᱟᱫ ᱛᱟᱦᱮᱸᱫ ᱩᱱ ᱡᱚᱦᱚᱜ ᱥᱟᱱᱛᱟᱲ ᱥᱤᱴᱤ ᱵᱟᱠᱷᱨᱟ᱾ ᱟᱫᱚ ᱦᱮᱰᱤᱝ ᱛᱮᱫ ᱢᱟ ᱱᱟᱦᱟᱜ ᱤᱝᱞᱤᱥ ᱛᱮᱜᱮ ᱚᱞ ᱟᱠᱟᱱᱟ᱾ ᱤᱧ ᱥᱩᱨ ᱨᱮ ᱢᱤᱫᱴᱟᱝ ᱠᱩᱲᱤ ᱯᱟᱲᱟᱣ ᱟᱠᱟᱱᱟᱭ, ᱚᱱᱟ ᱵᱷᱤᱛᱨᱤ ᱨᱮ ᱥᱟᱱᱛᱟᱲ ᱛᱮ ᱚᱞ ᱟᱠᱟᱱᱟ᱾ ᱛᱚᱵᱮ ᱩᱱᱤ ᱢᱮᱱᱮᱜᱼᱟᱭ, "ᱵᱷᱟᱭ, ᱮᱴᱟ ᱠᱚᱱ ᱞᱮᱠᱷᱟ ᱦᱮᱭᱪᱤ?" ᱟᱫᱚᱧ ᱢᱮᱛᱟᱭ ᱠᱟᱱᱟ, "ᱢᱩ ᱵᱤ ᱡᱟᱱᱤᱱᱤ᱾" ᱚᱱᱮ ᱚᱱᱠᱟ ᱜᱮ ᱡᱚᱛᱚ ᱦᱚᱲ ᱵᱟᱰᱟᱭ ᱫᱚᱨᱠᱟᱨ, ᱥᱟᱱᱛᱟᱲ ᱦᱚᱯᱚᱱ ᱠᱟᱛᱮ ᱡᱩᱫᱤ ᱥᱟᱱᱛᱟᱲ ᱛᱮ ᱨᱚᱲ ᱢᱟᱵᱚ ᱵᱟᱰᱟᱭ ᱜᱮᱭᱟ, ᱛᱚᱵᱮ ᱟᱞᱮ ᱫᱚ ᱵᱟᱞᱮ ᱢᱮᱱᱮᱜᱼᱟ ᱱᱚᱣᱟ ᱚᱞ ᱤᱛᱩᱱ ᱟᱥᱲᱟ ᱨᱮ ᱡᱚᱛᱚ ᱦᱚᱲ ᱯᱟᱲᱦᱟᱜ ᱯᱮᱜᱮ ᱢᱮᱱᱛᱮ ᱫᱚ᱾ ᱛᱚᱵᱮ ᱱᱤᱱᱟᱹᱜ ᱞᱮ ᱱᱮᱦᱚᱨ ᱯᱮ ᱟᱯᱮ ᱠᱚ, ᱟᱨ ᱞᱮ ᱞᱟᱹᱭ ᱫᱚᱦᱚᱭᱮᱜᱼᱟ, ᱟᱯᱮ ᱟᱞᱚᱯᱮ ᱦᱤᱡᱩᱜᱼᱟ ᱚᱞ ᱤᱛᱩᱱ ᱟᱥᱲᱟ ᱫᱚ, ᱠᱤᱱᱛᱩ ᱟᱯᱮᱭᱟᱜ ᱛᱮᱫᱚ ᱟᱯᱮᱭᱟᱜ ᱧᱩᱛᱩᱢ ᱨᱮᱦᱚᱸ ᱚᱞ ᱯᱮ ᱪᱮᱫ ᱠᱟᱜᱼᱟ᱾ ᱤᱱᱟᱹᱜ ᱞᱮ ᱱᱮᱦᱚᱨᱮᱫ ᱯᱮᱭᱟ᱾ ᱪᱮᱫᱟᱜ ᱥᱮ ᱟᱵᱚᱣᱟᱜ ᱫᱚ ᱟᱵᱚ ᱡᱚᱛᱚ ᱦᱚᱲ ᱟᱵᱚ ᱫᱚ ᱦᱚᱲ ᱠᱟᱱᱟ ᱵᱚ ᱟᱨ ᱥᱟᱱᱛᱟᱲ ᱠᱟᱱᱟ ᱵᱚ, ᱞᱟᱹᱭᱩᱜ ᱠᱟᱱᱟ ᱵᱚ ᱥᱟᱱᱛᱟᱲ, ᱠᱤᱱᱛᱩ ᱟᱢ ᱛᱮᱫᱚ ᱟᱢ ᱫᱚ ᱵᱟᱢ ᱵᱟᱰᱟᱭᱟ ᱚᱞᱚᱜ᱾ ᱟᱞᱮ ᱫᱚ ᱵᱟᱞᱮ ᱢᱮᱱᱮᱜᱼᱟ, ᱱᱤᱛᱚᱜ ᱫᱷᱟᱹᱵᱤᱡ ᱦᱚᱸ ᱵᱟᱞᱮ ᱢᱮᱱᱮᱜᱼᱟ ᱱᱚᱣᱟ ᱚᱞ ᱤᱛᱩᱱ ᱟᱥᱲᱟ ᱨᱮ ᱦᱤᱡᱩᱜ ᱯᱮ ᱟᱨ ᱚᱞᱚᱜ ᱯᱮ, ᱠᱞᱟᱥ ᱯᱮ, ᱚᱱᱟ ᱠᱚᱫᱚ ᱵᱟᱞᱮ ᱢᱮᱱᱮᱜᱼᱟ᱾ ᱛᱚ ᱧᱩᱛᱩᱢ ᱚᱞ ᱫᱚ ᱱᱤᱦᱟᱹᱛᱤ ᱞᱚᱲᱟ ᱠᱟᱱ ᱜᱮᱭᱟ᱾ ᱟᱨ ᱡᱩᱫᱤ ᱱᱚᱜᱼᱚᱭ ᱱᱟᱦᱟᱜ ᱟᱵᱚ ᱵᱚ ᱢᱮᱱᱮᱜᱼᱟ ᱥᱟᱨᱱᱟ ᱠᱳᱰ, ᱚᱸᱰᱮ ᱫᱚ ᱟᱵᱚ ᱱᱤᱱᱟᱹᱜ 2025 ᱛᱮᱫᱚ ᱡᱮᱛᱮ ᱟᱞᱮᱭᱟᱜ ᱟᱥᱟ, 2025 ᱛᱮᱫᱚ ᱡᱮᱢᱛᱤ ᱡᱚᱛᱚ ᱦᱚᱲ ᱧᱩᱛᱩᱢ ᱚᱞ ᱫᱚᱵᱚ ᱵᱟᱲᱟᱭ ᱠᱟᱜ ᱢᱟ᱾ ᱟᱨ ᱟᱹᱰᱤ ᱟᱹᱰᱤ ᱥᱟᱨᱦᱟᱣ᱾ ᱛᱮᱦᱮᱧ ᱵᱟᱝᱠᱤᱯᱤᱲ ᱨᱤᱱ ᱠᱟᱹᱢᱤᱭᱟᱹ ᱠᱚᱲᱟ ᱠᱚ ᱟᱨ ᱠᱩᱲᱤ ᱠᱚ ᱦᱚᱛᱮᱛᱮ ᱥᱟᱡᱟᱣ ᱟᱠᱟᱱ ᱥᱟᱱᱛᱟᱲᱤ ᱯᱟᱹᱨᱥᱤ ᱢᱟᱦᱟ ᱱᱚᱣᱟ ᱜᱟᱫᱮᱞ ᱨᱮ ᱥᱮᱞᱮᱫ ᱟᱠᱟᱱ ᱠᱚ ᱟᱭᱢᱟ ᱢᱟᱹᱡᱷᱤ ᱵᱟᱵᱟ ᱠᱚ, ᱱᱟᱭᱠᱮ ᱠᱚ, ᱜᱚᱰᱮᱛ ᱠᱚ, ᱯᱟᱨᱜᱟᱱᱟ ᱠᱚ, ᱥᱟᱶᱛᱮ ᱱᱚᱣᱟ ᱥᱩᱨ ᱥᱟᱱᱛᱟᱲ ᱫᱚᱨᱚᱫᱤᱭᱟᱹ ᱵᱚᱭᱦᱟ ᱢᱤᱥᱤ ᱠᱚ, ᱟᱭᱳ ᱵᱟᱵᱟ ᱠᱚ, ᱥᱟᱱᱟᱢ ᱠᱚᱴᱷᱮᱱ ᱜᱮ ᱤᱧ ᱰᱟᱠᱛᱚᱨ ᱵᱩᱰᱷᱟᱹᱱ ᱢᱩᱨᱢᱩ ᱥᱮᱫ ᱠᱷᱚᱱᱟᱜ ᱞᱟᱥᱟᱲᱦᱮᱫ ᱜᱚᱰ ᱡᱚᱦᱟᱨ᱾ ᱥᱟᱱᱛᱟᱲ ᱦᱚᱯᱚᱱ ᱠᱟᱛᱮ ᱨᱟᱹᱥᱠᱟᱹ ᱵᱩᱡᱷᱟᱹᱜᱼᱟ᱾ ᱟᱹᱰᱤᱜᱟᱱ ᱡᱟᱭᱜᱟ ᱨᱮ, ᱟᱹᱰᱤᱜᱟᱱ ᱱᱚᱝᱠᱟᱱ ᱜᱟᱫᱮᱞ ᱠᱚᱨᱮ ᱱᱚᱝᱠᱟ ᱛᱟᱠ ᱞᱮ ᱧᱟᱢ ᱟᱠᱟᱫᱼᱟ ᱟᱵᱚᱨᱮᱱ ᱵᱚᱭᱦᱟ ᱢᱤᱥᱤ ᱠᱚ ᱥᱟᱞᱟᱜ ᱫᱩᱲᱩᱵ ᱧᱟᱯᱟᱢ ᱨᱮᱭᱟᱜ᱾ ᱮᱵᱚᱝ ᱡᱮᱦᱮᱛᱩ ᱟᱞᱮ ᱢᱟᱨᱟᱝ ᱢᱟᱹᱪᱤ ᱞᱮ ᱦᱟᱢᱮᱴ ᱟᱠᱟᱫᱼᱟ, ᱵᱟᱨ ᱯᱚᱫ ᱨᱚᱲ ᱨᱮᱭᱟᱜ ᱦᱚᱸ ᱜᱮ ᱫᱟᱣ ᱞᱮ ᱧᱟᱢᱟ᱾ ᱟᱹᱰᱤ ᱜᱚᱴᱟᱝ ᱫᱩᱯᱲᱩᱵ ᱨᱮ ᱟᱹᱰᱤᱜᱟᱱ ᱠᱟᱛᱷᱟᱧ ᱞᱟᱹᱭ ᱥᱟᱭ ᱟᱠᱟᱫ ᱠᱚᱣᱟ᱾ ᱥᱴᱮᱡᱽ ᱠᱷᱚᱱᱟᱜ ᱟᱬᱜᱚᱱ ᱯᱚᱨᱮ ᱠᱚ ᱢᱤᱛᱟᱹᱧᱟ, "ᱰᱟᱠᱛᱚᱨ ᱵᱟᱹᱵᱩ, ᱟᱢ ᱢᱟ ᱯᱟᱲᱦᱟᱣ ᱯᱟᱲᱦᱟᱣ ᱛᱮ, ᱯᱟᱲᱦᱟᱣ ᱯᱟᱲᱦᱟᱣ ᱛᱮᱢ ᱰᱟᱠᱛᱚᱨ ᱮᱱᱟ, ᱰᱟᱠᱛᱚᱨ ᱯᱚᱨᱮ ᱪᱟᱹᱠᱨᱤ ᱠᱮᱜᱼᱟᱢ, ᱵᱟᱡᱟᱨ ᱛᱟᱞᱟᱨᱮᱢ ᱦᱟᱨᱟ ᱞᱮᱱᱟ, ᱠᱤᱱᱛᱩ ᱥᱟᱶᱛᱟ ᱵᱟᱢ ᱵᱟᱹᱜᱤ ᱜᱤᱰᱤ ᱟᱠᱟᱫᱼᱟ, ᱥᱟᱶᱛᱟ ᱵᱟᱢ ᱫᱮᱭᱟ ᱜᱤᱰᱤ ᱟᱠᱟᱫᱼᱟ᱾" ᱟᱹᱰᱤ ᱜᱚᱴᱟᱝ ᱵᱟᱰᱟᱭ ᱨᱮᱭᱟᱜ ᱡᱤᱱᱤᱥ ᱦᱮᱱᱟᱜᱼᱟ ᱵᱚᱭᱦᱟ ᱢᱤᱥᱤ ᱠᱚ, ᱡᱟᱦᱟᱸ ᱪᱮ ᱵᱟᱹᱭ ᱵᱟᱹᱭ ᱛᱮ ᱟᱵᱚᱣᱟᱜ ᱥᱟᱶᱛᱟ ᱥᱚᱢᱟᱡᱽ ᱞᱤᱪᱟᱹᱲ ᱤᱫᱤᱜ ᱠᱟᱱᱟ, ᱟᱫᱚᱜ ᱠᱟᱱᱟ, ᱛᱚᱯᱟᱜ ᱠᱟᱱᱟ, ᱚᱱᱟ ᱠᱚ ᱟᱵᱚ ᱧᱮᱞ ᱥᱟᱢᱴᱟᱣ ᱦᱩᱭ ᱟᱵᱚᱱᱟ᱾ ᱞᱟᱡ ᱡᱟᱞᱟᱛᱮ ᱚᱠᱚᱭ ᱫᱚ ᱵᱟᱡᱟᱨ ᱨᱮ ᱚᱲᱟᱜ ᱫᱩᱣᱟᱹᱨᱮᱜᱼᱟᱭ, ᱚᱠᱚᱭ ᱠᱚᱫᱚ ᱵᱟᱹᱫᱽ ᱵᱟᱹᱭᱦᱟᱹᱲ ᱩᱭᱦᱟᱹᱨ ᱠᱟᱛᱮ ᱟᱹᱛᱩ ᱨᱮᱵᱚᱱ ᱵᱟᱥᱟᱜ ᱠᱟᱱᱟ᱾ ᱮᱱᱠᱷᱟᱱ ᱡᱟᱦᱟᱸᱭ ᱠᱚ ᱢᱟᱨᱟᱝ ᱦᱚᱲᱚᱜ ᱞᱟᱹᱜᱤᱫ ᱟᱸᱥ ᱠᱟᱛᱮ ᱠᱚ ᱥᱮᱱᱚᱜ ᱠᱟᱱᱟ ᱵᱟᱡᱟᱨ ᱛᱮ, ᱩᱱᱠᱩ ᱴᱷᱮᱱ ᱢᱟᱲᱟᱝ ᱞᱤᱧ ᱧᱮᱞᱮᱜᱼᱟ, ᱟᱹᱰᱤᱜᱟᱱ ᱜᱮ ᱥᱟᱶᱛᱟ ᱞᱚᱴᱚᱢᱚᱜ ᱠᱟᱱᱟ, ᱟᱫᱚᱜ ᱠᱟᱱᱟ᱾ ᱢᱟᱲᱟᱝ ᱛᱤᱧ ᱞᱟᱹᱭᱟ, ᱛᱮᱦᱮᱧᱟᱜ ᱯᱟᱹᱨᱥᱤ ᱢᱟᱦᱟ ᱡᱟᱦᱟᱸ ᱠᱷᱟᱹᱛᱤᱨ ᱵᱚᱱ ᱢᱟᱱᱟᱣᱮᱫᱼᱟ, 2003 ᱢᱚᱥᱤᱦᱟ ᱨᱮ ᱡᱮᱛᱮ ᱚᱴᱚᱞ ᱵᱤᱦᱟᱨᱤ ᱵᱟᱡᱽᱯᱮᱭᱤ ᱛᱟᱹᱠᱤᱱ ᱠᱤᱱ ᱛᱟᱦᱮᱸ ᱠᱟᱱᱟ ᱯᱨᱚᱫᱷᱟᱱ ᱢᱚᱱᱛᱨᱤ, ᱩᱱ ᱡᱚᱦᱚᱜ ᱟᱹᱰᱤ ᱢᱟᱲᱟᱝ ᱠᱷᱚᱱᱟᱜ ᱡᱟᱦᱟᱸ ᱰᱤᱢᱟᱱᱰ ᱛᱟᱵᱚᱱ ᱛᱟᱦᱮᱸ ᱠᱟᱱᱟ, ᱟᱵᱚᱣᱟᱜ ᱚᱞ ᱪᱤᱠᱤ ᱥᱚᱨᱠᱟᱨᱮ ᱜᱨᱚᱦᱚᱱ ᱢᱟ, ᱚᱥᱴᱚᱢ ᱯᱚᱨᱤᱪᱷᱮᱫ ᱨᱮ ᱢᱟᱱᱱᱚᱛᱟᱭ ᱧᱟᱢ ᱢᱟ᱾ ᱚᱱᱟ ᱠᱷᱟᱹᱛᱤᱨ ᱛᱮ ᱚᱴᱚᱞ ᱵᱤᱦᱟᱨᱤ ᱵᱟᱡᱽᱯᱮᱭᱤ ᱛᱟᱹᱠᱤᱱ ᱡᱟᱦᱟᱸᱭ ᱵᱚᱸᱜᱟ ᱛᱟᱞᱟ ᱠᱟᱱ ᱠᱤᱱ ᱢᱟᱨᱮ ᱯᱨᱚᱫᱷᱟᱱ ᱢᱚᱱᱛᱨᱤ, ᱩᱱᱠᱤᱱ ᱠᱤᱱ ᱥᱟᱨᱦᱟᱣ ᱠᱮᱜᱼᱟ, ᱦᱟᱛᱟᱣ ᱠᱮᱜᱼᱟ ᱠᱤᱱ, ᱩᱨᱟᱹᱞ ᱠᱮᱜᱼᱟ ᱠᱤᱱ, ᱡᱚᱛᱚ ᱦᱚᱲ ᱠᱤᱱ ᱵᱟᱰᱟᱭ ᱦᱚᱪᱚ ᱠᱮᱫ ᱵᱚᱱᱟ ᱛᱮᱦᱮᱧᱟᱜ ᱫᱤᱱ ᱨᱮᱜᱮ, ᱰᱤᱥᱮᱢᱵᱚᱨ 22 ᱛᱟᱹᱨᱤᱠᱷ ᱨᱮ, ᱡᱮ ᱛᱮᱦᱮᱧ ᱠᱷᱚᱱᱟᱜ ᱫᱚ ᱥᱟᱱᱛᱟᱲ ᱠᱚᱣᱟᱜ ᱚᱞ ᱪᱤᱠᱤ ᱫᱚ ᱫᱤᱥᱚᱢ ᱨᱮ ᱢᱟᱹᱱ ᱮ ᱧᱟᱢ ᱠᱮᱜᱼᱟ, ᱢᱟᱱᱱᱚᱛᱟᱭ ᱧᱟᱢ ᱠᱮᱜᱼᱟ ᱚᱥᱴᱚᱢ ᱯᱚᱨᱤᱪᱷᱮᱫ ᱨᱮ᱾ ᱥᱟᱨᱴᱤᱯᱷᱤᱠᱮᱴ ᱛᱮ ᱱᱚᱣᱟ ᱫᱚ ᱩᱨᱟᱹᱞ ᱮᱱᱟ᱾ ᱮᱱᱠᱷᱟᱱ ᱱᱚᱣᱟ ᱯᱚᱨᱮᱛᱮ ᱪᱮᱫ ᱪᱮᱫ ᱚᱠᱟ ᱚᱠᱟ ᱡᱟᱭᱜᱟ ᱨᱮ ᱱᱚᱣᱟ ᱨᱮᱭᱟᱜ ᱧᱮᱞ ᱧᱟᱢᱚᱜ ᱞᱮᱠᱟᱱ ᱡᱟᱭᱜᱟ, ᱚᱱᱟ ᱡᱟᱭᱜᱟ ᱨᱮ ᱱᱤᱛᱚᱜ ᱦᱟᱹᱨᱤᱡ ᱟᱹᱣᱨᱤ ᱵᱚᱱ ᱧᱮᱞ ᱧᱟᱢᱟ᱾ ᱨᱚᱲ ᱵᱟᱹᱲᱤᱡ ᱠᱟᱛᱷᱟ, ᱴᱟᱠᱟ ᱨᱮ ᱡᱟᱦᱟᱸ ᱚᱞᱚᱜᱚᱜ ᱠᱟᱱᱟ ᱢᱟᱞᱴᱤᱯᱚᱞ ᱞᱮᱝᱜᱩᱭᱮᱡᱽ ᱛᱮ, ᱛᱤᱱᱟᱹᱜ ᱴᱟᱠᱟ ᱠᱟᱱᱟ, ᱚᱸᱰᱮ ᱦᱚᱸ ᱜᱮ ᱦᱩᱱᱟᱹᱝ ᱟᱵᱚᱣᱟᱜ ᱚᱞ ᱪᱤᱠᱤ ᱛᱮ ᱚᱞᱚᱜ ᱫᱚᱨᱠᱟᱨ᱾ ᱚᱱᱟ ᱠᱷᱟᱹᱛᱤᱨ ᱫᱚ ᱟᱞᱮ ᱦᱚᱸ ᱵᱟᱞᱮ ᱱᱮᱛᱟ ᱠᱟᱱ ᱜᱮᱭᱟ᱾ ᱟᱞᱮ ᱫᱚᱞᱮ ᱫᱟᱹᱲ ᱠᱷᱟᱱ ᱫᱚ ᱵᱷᱩᱵᱽᱱᱮᱥᱚᱨ ᱦᱟᱹᱨᱤᱡ ᱜᱮ᱾ ᱡᱟᱦᱟᱸᱭ ᱱᱮᱛᱟ ᱠᱚ ᱛᱟᱵᱚᱱ ᱫᱤᱞᱞᱤ ᱫᱚᱨᱵᱟᱨ ᱦᱟᱹᱨᱤᱡ ᱠᱚ ᱫᱟᱹᱲᱮᱜᱼᱟ, ᱡᱟᱦᱟᱸᱭ ᱟᱵᱚ ᱥᱟᱝᱥᱚᱫ ᱵᱚᱱ ᱢᱮᱛᱟ ᱠᱚ ᱠᱟᱱᱟ, ᱡᱟᱦᱟᱸᱭ ᱟᱵᱚ ᱮᱢᱯᱤ ᱵᱚᱱ ᱢᱮᱛᱟ ᱠᱚ ᱠᱟᱱᱟ, ᱩᱱᱠᱩ ᱱᱚᱝᱠᱟ ᱦᱩᱱᱟᱹᱝ ᱠᱚ ᱩᱭᱦᱟᱹᱨ ᱛᱤᱭᱳᱜ, ᱦᱟᱸᱰᱮ ᱠᱚ ᱨᱚᱲ ᱥᱟᱰᱮ ᱦᱩᱱᱟᱹᱝ, ᱮᱱᱠᱷᱟᱱ ᱯᱟᱪᱷᱮ ᱪᱮ ᱚᱱᱟ ᱫᱤᱱ ᱦᱚᱸ ᱜᱮ ᱦᱤᱡᱩᱜᱼᱟ, ᱥᱟᱱᱟᱢ ᱴᱟᱠᱟ ᱨᱮ ᱟᱵᱚᱣᱟᱜ ᱚᱞ ᱪᱤᱠᱤ ᱛᱮ ᱚᱞᱚᱜᱚᱜᱼᱟ, ᱱᱚᱣᱟ ᱫᱚ ᱱᱤᱱᱟᱹᱜ ᱴᱟᱠᱟ ᱠᱟᱱᱟ ᱢᱮᱱᱛᱮ᱾ ᱛᱟᱺᱜᱤ ᱫᱚᱦᱚᱭᱟᱵᱚᱱ, ᱚᱱᱟ ᱫᱤᱱ ᱦᱚᱸ ᱜᱮ ᱯᱟᱪᱷᱮ ᱵᱟᱭ ᱥᱟᱺᱜᱤᱧᱟ, ᱟᱜᱟᱢ ᱫᱤᱱ ᱨᱮ ᱚᱱᱟ ᱦᱚᱸᱵᱚᱱ ᱧᱮᱞ ᱧᱟᱢᱟ᱾ ᱥᱟᱶᱛᱮ ᱡᱟᱦᱟᱸ ᱛᱤᱱᱟᱹᱜ ᱜᱮ ᱱᱚᱣᱟ ᱠᱚᱨᱮ ᱛᱟᱵᱚᱱ ᱚᱯᱷᱤᱥ ᱠᱚ ᱦᱮᱱᱟᱜᱼᱟ, ᱟᱨ ᱵᱟᱝᱢᱟ ᱚᱞᱚᱜ ᱤᱛᱩᱱ ᱟᱥᱲᱟ ᱫᱤᱠᱩ ᱠᱚᱣᱟᱜ ᱦᱩᱭᱮᱱ, ᱮᱴᱟᱜ ᱠᱚᱣᱟᱜ ᱦᱩᱭᱮᱱ, ᱡᱚᱛᱚ ᱨᱮᱜᱮ ᱟᱵᱚ ᱡᱮᱛᱮ ᱵᱚᱱ ᱢᱮᱥᱟ ᱪᱟᱵᱟᱜᱼᱟ ᱟᱨ ᱵᱚᱱ ᱰᱤᱢᱟᱱᱰᱟ, ᱚᱸᱰᱮ ᱦᱚᱸ ᱛᱚᱵᱮᱱᱟᱝ ᱪᱮᱦᱨᱟ ᱵᱩᱡᱷᱟᱹᱜᱼᱟ᱾ ᱵᱟᱠᱷᱟᱱ ᱫᱚ ᱟᱵᱚᱣᱟᱜ ᱠᱷᱟᱛᱟ ᱟᱵᱚᱣᱟᱜ ᱚᱲᱟᱜ ᱨᱮᱜᱮ ᱩᱠᱩ ᱫᱚᱦᱚᱱ ᱠᱟᱱᱟ ᱟᱵᱚᱣᱟᱜ ᱱᱚᱣᱟ ᱚᱞ ᱪᱤᱠᱤ ᱵᱷᱟᱥᱟ᱾ ᱚᱱᱟ ᱠᱷᱟᱹᱛᱤᱨ ᱛᱤᱧ ᱟᱥᱚᱜᱼᱟ ᱟᱵᱚᱣᱟᱜ ᱡᱩᱢᱤᱫ ᱟᱨ ᱠᱟᱹᱴᱤᱡ